ᱥᱟᱱᱛᱷᱟᱞᱤ ᱤᱭᱩᱴᱤᱭᱩᱵ ᱪᱮᱱᱮᱞ ᱡᱮ ᱨᱳᱥᱴᱤᱝ ᱵᱷᱤᱰᱤᱭᱳ ᱡᱮ ᱪᱟᱞᱟᱜ ᱠᱟᱱᱟ, ᱚᱱᱟ ᱫᱚ ᱠᱩᱲᱤ ᱟᱹᱠᱷᱨᱤᱧ ᱟᱹᱠᱷᱨᱤᱧ ᱛᱮ ᱪᱟᱞᱟᱜ ᱠᱟᱱᱟ, ᱚᱱᱟ ᱦᱚᱲ ᱠᱩᱲᱤ᱾ ᱠᱩᱲᱤ ᱜᱤᱫᱽᱨᱟᱹ ᱵᱟᱨᱮᱛᱮ ᱱᱚᱣᱟ ᱦᱮᱴ ᱥᱯᱤᱪ ᱪᱟᱞᱟᱣ ᱪᱟᱞᱟᱣ ᱛᱮ ᱱᱩᱠᱩ ᱫᱚ ᱪᱮᱫ ᱠᱚ ᱪᱤᱠᱟᱹᱭᱮᱫᱟ, ᱟᱠᱚᱣᱟᱜ ᱯᱨᱚᱰᱟᱠᱴ ᱠᱚ ᱟᱹᱠᱷᱨᱤᱧ᱾ ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ ᱦᱮᱱᱟᱜᱼᱟ᱾ ᱤᱭᱩᱴᱤᱭᱩᱵ ᱨᱮ ᱱᱚᱜᱼᱚᱭ ᱡᱮ ᱨᱳᱥᱴᱤᱝ ᱵᱷᱤᱰᱤᱭᱳ ᱟᱯᱞᱳᱰᱚᱜ ᱠᱟᱱ ᱥᱮ ᱵᱮᱱᱟᱜ ᱠᱟᱱ, ᱱᱚᱜᱼᱚ ᱱᱤᱭᱟᱹ ᱴᱚᱯᱤᱠ ᱱᱤᱭᱮ ᱛᱮᱦᱮᱧᱟᱜ ᱵᱷᱤᱰᱤᱭᱳ ᱵᱚᱱ ᱜᱟᱞᱢᱟᱨᱟᱜᱼᱟ᱾ ᱡᱮ ᱱᱤᱭᱟᱹ ᱨᱳᱥᱴᱤᱝ ᱵᱷᱤᱰᱤᱭᱳ ᱤᱭᱩᱴᱤᱭᱩᱵ ᱨᱮ ᱛᱤᱱᱟᱹᱜ ᱟᱸᱴ ᱡᱚᱛᱷᱟᱛᱟ, ᱥᱟᱹᱦᱤ ᱜᱮᱭᱟ ᱥᱮ ᱜᱟᱞᱟᱛ ᱜᱮᱭᱟ, ᱥᱟᱹᱦᱤ ᱠᱷᱟᱡ ᱪᱮᱫᱟᱜ ᱥᱟᱹᱦᱤᱭᱟ, ᱟᱭᱢᱟ ᱦᱚᱲ ᱪᱮᱫ ᱠᱚ ᱢᱮᱱᱫᱟ, ᱢᱚᱡᱽ ᱠᱷᱟᱡ ᱛᱤᱱᱟᱹᱜ ᱟᱸᱴ ᱢᱚᱡᱟ, ᱵᱟᱹᱲᱤᱡ ᱠᱷᱟᱡ ᱛᱤᱱᱟᱹᱜ ᱟᱸᱴ ᱵᱟᱹᱲᱤᱡᱼᱟ, ᱱᱚᱜᱼᱚ ᱱᱤᱭᱟᱹ ᱠᱚ ᱴᱚᱯᱤᱠ ᱱᱤᱭᱮ ᱛᱮᱦᱮᱧᱟᱜ ᱵᱷᱤᱰᱤᱭᱳ ᱵᱚᱱ ᱜᱟᱞᱢᱟᱨᱟᱜᱼᱟ᱾ ᱟᱨ ᱱᱤᱭᱟᱹ ᱨᱳᱥᱴᱤᱝ ᱪᱤᱠᱟ ᱛᱮᱵᱚᱱ ᱪᱮᱫ ᱠᱮᱫᱟ? ᱟᱵᱚ ᱥᱟᱱᱛᱟᱲ ᱠᱚ ᱛᱟᱞᱟ ᱨᱮᱛᱚ ᱱᱤᱭᱟᱹ ᱨᱳᱥᱴᱤᱝ ᱵᱷᱤᱰᱤᱭᱳ ᱠᱚᱫᱚ ᱵᱟᱝ ᱛᱟᱦᱮᱸ ᱠᱟᱱᱟ, ᱥᱮ ᱨᱳᱥᱴᱤᱝ ᱪᱮᱱᱮᱞ ᱦᱚᱸ ᱵᱟᱝ ᱛᱟᱦᱮᱸ ᱠᱟᱱᱟ᱾ ᱢᱮᱱᱠᱷᱟᱱ ᱱᱤᱭᱟᱹ ᱨᱮᱱᱟᱜ ᱩᱛᱯᱚᱛᱛᱤ ᱚᱠᱟ ᱠᱷᱚᱡ ᱟᱨ ᱚᱠᱟ ᱞᱮᱠᱟᱛᱮ ᱦᱮᱡ ᱮᱱᱟ, ᱚᱱᱟᱜᱮ ᱱᱤᱭᱟᱹ ᱵᱷᱤᱰᱤᱭᱳ ᱛᱟᱞᱟ ᱛᱮᱵᱚᱱ ᱜᱟᱞᱢᱟᱨᱟᱜᱼᱟ᱾ ᱛᱚ ᱨᱳᱥᱴᱤᱝ ᱵᱷᱤᱰᱤᱭᱳ ᱥᱮ ᱪᱮᱱᱮᱞ ᱫᱚ ᱚᱠᱟ ᱠᱷᱚᱡ ᱦᱮᱡ ᱮᱱᱟ? ᱱᱤᱭᱟᱹ ᱫᱚ ᱤᱭᱩᱴᱤᱭᱩᱵ ᱦᱩᱭᱩᱜ ᱠᱟᱱᱟ ᱟᱢᱮᱨᱤᱠᱟ ᱨᱮᱱᱟᱜ, ᱴᱷᱤᱠ ᱜᱮᱭᱟ᱾ ᱟᱨ ᱱᱤᱭᱟᱹ ᱫᱚ ᱡᱮᱦᱮᱛᱩ ᱥᱳᱥᱟᱞ ᱢᱤᱰᱤᱭᱟ ᱨᱮᱱᱟᱜ ᱢᱤᱫᱴᱮᱱ, ᱟᱢᱮᱨᱤᱠᱟ ᱨᱮ ᱯᱟᱹᱦᱤᱞ ᱱᱤᱭᱟᱹ ᱥᱳᱥᱟᱞ ᱢᱤᱰᱤᱭᱟ ᱫᱚ ᱮᱛᱚᱦᱚᱵ ᱞᱮᱱᱟ᱾ ᱤᱭᱩᱴᱤᱭᱩᱵ ᱫᱚ, ᱤᱭᱩᱴᱤᱭᱩᱵ ᱢᱤᱫᱴᱮᱱ ᱥᱳᱥᱟᱞ ᱢᱤᱰᱤᱭᱟ ᱯᱞᱟᱴᱯᱷᱚᱨᱢ ᱠᱟᱱᱟ᱾ ᱮᱵᱟᱨ ᱚᱸᱰᱮ ᱟᱢᱮᱨᱤᱠᱟ ᱨᱮᱱ ᱠᱤᱪᱷᱩ ᱠᱨᱤᱭᱮᱴᱟᱨ, ᱠᱚᱱᱴᱮᱱᱴ ᱠᱨᱤᱭᱮᱴᱟᱨ, ᱩᱱᱠᱩ ᱚᱱᱟ ᱥᱳᱥᱟᱞ ᱢᱤᱰᱤᱭᱟ ᱪᱮᱛᱟᱱ ᱨᱮ ᱵᱷᱤᱰᱤᱭᱳ ᱟᱯᱞᱳᱰ ᱠᱚ ᱞᱟᱜᱟᱣ ᱮᱱᱟ᱾ ᱮᱵᱟᱨ ᱠᱚ ᱟᱯᱞᱳᱰ ᱠᱷᱟᱡ ᱠᱟᱡᱟᱠ ᱯᱚᱯᱩᱞᱟᱨ ᱞᱟᱜᱟᱣ ᱮᱱᱟ, ᱛᱚᱠᱷᱚᱱ ᱟᱫᱚ ᱤᱭᱩᱴᱤᱭᱩᱵ ᱫᱚᱭ ᱪᱤᱠᱟ ᱠᱮᱫᱟ, ᱩᱱᱠᱩ ᱡᱟᱦᱟᱸᱭ ᱠᱚᱱᱴᱮᱱᱴ ᱠᱨᱤᱭᱮᱴᱟᱨ ᱦᱮᱱᱟᱜ ᱠᱚᱣᱟ, ᱩᱱᱠᱩ ᱯᱚᱭᱥᱟ ᱮᱢᱮ ᱞᱟᱜᱟᱣ ᱮᱱᱟ, ᱴᱷᱤᱠ ᱜᱮᱭᱟ᱾ ᱟᱫᱚ ᱚᱱᱠᱟ ᱜᱮ ᱠᱚᱱᱴᱮᱱᱴ ᱠᱚ ᱚᱸᱰᱮ ᱠᱚ ᱠᱨᱤᱭᱮᱴ ᱮᱫ ᱛᱟᱦᱮᱱᱟ, ᱫᱤᱭᱮ ᱚᱱᱟ ᱠᱚ ᱠᱚᱱᱴᱮᱱᱴ ᱦᱚᱸ ᱵᱷᱟᱞᱤ ᱢᱚᱱᱫᱚ ᱦᱚᱸᱛᱚ ᱛᱟᱦᱮᱸ ᱠᱟᱱᱟ᱾ ᱮᱵᱟᱨ ᱠᱤᱪᱷᱩ ᱠᱤᱪᱷᱩ ᱠᱚᱱᱴᱮᱱᱴ ᱠᱨᱤᱭᱮᱴᱟᱨ ᱫᱚ ᱪᱮᱫ ᱠᱚ ᱪᱤᱠᱟ ᱠᱮᱫᱟ, ᱚᱱᱟ ᱠᱚ ᱵᱷᱤᱰᱤᱭᱳ ᱪᱮᱛᱟᱱ ᱨᱮ, ᱡᱟᱦᱟᱸ ᱠᱚ ᱤᱭᱩᱴᱤᱭᱩᱵ ᱪᱮᱛᱟᱱ ᱨᱮ ᱟᱯᱞᱳᱰᱚᱜ ᱠᱟᱱᱟ, ᱚᱱᱟ ᱠᱚ ᱪᱮᱛᱟᱱ ᱨᱮ ᱩᱱᱠᱩ ᱵᱮᱠᱠᱷᱟ ᱠᱚ ᱞᱟᱜᱟᱣ ᱮᱱᱟ, ᱥᱚᱢᱤᱠᱚᱨᱚᱱ ᱠᱚ ᱞᱟᱜᱟᱣ ᱮᱱᱟ, ᱥᱮ ᱚᱱᱟ ᱪᱮᱛᱟᱱ ᱨᱮ ᱢᱚᱡᱽ ᱵᱟᱹᱲᱤᱡᱟᱜ ᱟᱞᱳᱪᱚᱱᱟ ᱠᱚ ᱞᱟᱜᱟᱣ ᱮᱱᱟ᱾ ᱛᱚ ᱦᱚᱸᱜᱼᱚ ᱱᱚᱝᱠᱟᱛᱮ ᱢᱤᱫᱴᱮᱱ ᱚᱱᱟ ᱨᱳᱥᱴᱤᱝ ᱪᱮᱱᱮᱞ ᱮᱛᱚᱦᱚᱵ ᱮᱱᱟ ᱟᱢᱮᱨᱤᱠᱟ ᱨᱮ᱾ ᱮᱵᱟᱨ ᱚᱸᱰᱮᱱ ᱠᱚ ᱧᱮᱞᱛᱮ ᱤᱭᱩᱴᱤᱭᱩᱵ ᱛᱚ ᱜᱚᱴᱟ ᱫᱷᱟᱹᱨᱛᱤ ᱨᱮ ᱯᱟᱥᱱᱟᱣ ᱮᱱᱟ, ᱜᱚᱴᱟ ᱫᱷᱟᱹᱨᱛᱤ ᱨᱮ ᱯᱟᱥᱱᱟᱣ ᱯᱟᱥᱱᱟᱣ ᱛᱮ ᱟᱵᱚ ᱫᱤᱥᱚᱢ ᱦᱚᱸ ᱦᱮᱡ ᱮᱱᱟ ᱤᱭᱩᱴᱤᱭᱩᱵ᱾ ᱮᱵᱟᱨ ᱟᱵᱚ ᱫᱤᱥᱚᱢ ᱨᱮᱦᱚᱸ ᱚᱱᱠᱟ ᱠᱚᱱᱴᱮᱱᱴ ᱠᱨᱤᱭᱮᱴᱟᱨ ᱠᱚ ᱠᱚᱱᱴᱮᱱᱴ ᱠᱚ ᱵᱮᱱᱟᱣ ᱠᱚ ᱞᱟᱜᱟᱣ ᱮᱱᱟ, ᱟᱨ ᱱᱤᱭᱟᱹ ᱤᱭᱩᱴᱤᱭᱩᱵ ᱪᱮᱱᱮᱞ ᱨᱮ ᱟᱠᱚᱣᱟᱜ ᱱᱤᱡᱚᱥᱥᱚ ᱤᱭᱩᱴᱤᱭᱩᱵ ᱪᱮᱱᱮᱞ ᱠᱚ ᱵᱮᱱᱟᱣ ᱠᱮᱫᱟ ᱟᱨ ᱚᱱᱟᱨᱮ ᱟᱯᱞᱳᱰ ᱠᱚ ᱞᱟᱜᱟᱣ ᱮᱱᱟ᱾ ᱮᱵᱟᱨ ᱟᱯᱞᱳᱰ ᱠᱚ ᱞᱟᱜᱟᱣ ᱮᱱ ᱠᱷᱟᱡ ᱱᱚᱰᱮ ᱦᱚᱸ ᱛᱚ ᱚᱱᱠᱟ ᱜᱮ ᱵᱷᱟᱞᱤ ᱢᱚᱱᱫᱚ ᱡᱤᱱᱤᱥ ᱟᱭᱢᱟ ᱠᱤᱪᱷᱩ ᱜᱮ ᱟᱯᱞᱳᱰᱚᱜᱼᱟ ᱥᱳᱥᱟᱞ ᱢᱤᱰᱤᱭᱟ ᱨᱮ᱾ ᱮᱵᱟᱨ ᱵᱷᱟᱞᱤ ᱢᱚᱱᱫᱚ ᱡᱤᱱᱤᱥ ᱵᱮᱠᱠᱷᱟ ᱞᱟᱹᱜᱤᱫ ᱛᱮ ᱟᱵᱟᱨ ᱪᱮᱱᱮᱞ ᱵᱮᱱᱟᱣ ᱮᱱᱟ, ᱚᱱᱟ ᱠᱚᱫᱚ ᱦᱩᱭᱩᱜ ᱠᱟᱱᱟ ᱨᱳᱥᱴᱤᱝ ᱪᱮᱱᱮᱞ᱾ ᱚᱱᱟ ᱛᱩᱞᱟᱹᱡᱚᱠᱷᱟ, ᱢᱟᱱᱮ ᱥᱟᱞᱟ ᱵᱟᱪᱷᱟᱣ, ᱚᱱᱟ ᱠᱚ ᱞᱟᱹᱜᱤᱫ ᱛᱮ ᱱᱤᱭᱟᱹ ᱨᱳᱥᱴᱤᱝ ᱪᱮᱱᱮᱞ ᱫᱚ ᱮᱠᱪᱩᱭᱮᱞᱤ ᱩᱛᱯᱚᱛᱛᱤ ᱞᱮᱱᱟ ᱱᱤᱭᱟᱹ ᱤᱱᱰᱤᱭᱟ ᱨᱮᱫᱚ᱾ ᱟᱫᱚ ᱩᱱᱠᱩ ᱧᱮᱞᱛᱮ ᱡᱟᱦᱟᱸᱭ ᱦᱤᱱᱫᱤ ᱥᱮ ᱮᱴᱟᱜ ᱞᱮᱝᱜᱩᱭᱮᱡᱽ ᱛᱮᱠᱚ ᱨᱳᱥᱴᱤᱝ ᱪᱮᱱᱮᱞ ᱠᱚ ᱵᱮᱱᱟᱣ ᱞᱮᱫᱟ ᱤᱭᱩᱴᱤᱭᱩᱵ ᱨᱮ, ᱩᱱᱠᱩ ᱧᱮᱞᱛᱮ ᱮᱴᱟᱜ ᱮᱴᱟᱜ ᱞᱮᱝᱜᱩᱭᱮᱡᱽ ᱦᱚᱸ, ᱮᱴᱟᱜ ᱮᱴᱟᱜ ᱡᱟᱹᱛ ᱠᱚᱦᱚᱸ ᱥᱮ ᱟᱵᱚ ᱥᱟᱱᱛᱟᱲ ᱠᱚᱦᱚᱸ ᱨᱳᱥᱴᱤᱝ ᱪᱮᱱᱮᱞ ᱵᱮᱱᱟᱣ ᱨᱮᱱᱟᱜ ᱢᱤᱫᱴᱮᱱ ᱤᱭᱟᱹ ᱠᱚ ᱢᱚᱱᱮ ᱢᱚᱱᱮ ᱠᱮᱫᱟ ᱡᱮ ᱱᱤᱭᱟᱹ ᱪᱮᱱᱮᱞ ᱪᱟᱞᱟᱣ ᱦᱚᱸ ᱢᱚᱡᱽ ᱜᱮ ᱪᱟᱞᱟᱜᱼᱟ, ᱯᱞᱟᱥ ᱱᱤᱭᱟᱹ ᱨᱮᱱᱟᱜ ᱵᱷᱮᱞᱩ ᱟᱵᱚ ᱦᱚᱲᱟᱜ ᱦᱚᱸ ᱵᱮᱱᱟᱣ ᱫᱚᱨᱠᱟᱨ ᱠᱟᱱᱟ᱾ ᱚᱱᱮ ᱚᱱᱠᱟ ᱦᱤᱥᱟᱹᱵ ᱛᱮ ᱟᱵᱚ ᱦᱚᱲ ᱦᱚᱸ ᱨᱳᱥᱴᱤᱝ ᱪᱮᱱᱮᱞ ᱠᱚ ᱵᱮᱱᱟᱣ ᱠᱚ ᱞᱟᱜᱟᱣ ᱮᱱᱟ᱾ ᱟᱨ ᱠᱚ ᱧᱮᱞ ᱮᱫᱟ ᱵᱟᱥ ᱱᱤᱭᱟᱹ ᱨᱮᱛᱚ ᱵᱷᱟᱜᱤ, ᱢᱟᱱᱮ ᱚᱰᱤᱭᱮᱱᱥ ᱮᱴᱮᱱᱥᱚᱱ ᱟᱹᱰᱤ ᱵᱷᱟᱜᱤ ᱦᱩᱭᱩᱜ ᱠᱟᱱᱟ, ᱥᱩᱛᱚᱨᱟᱝ ᱱᱤᱭᱟᱹ ᱪᱮᱱᱮᱞ ᱫᱚ ᱟᱹᱰᱤ ᱫᱷᱩᱢᱫᱷᱟᱢ ᱠᱚᱨᱮ ᱪᱟᱞᱟᱜᱼᱟ᱾ ᱱᱚᱜᱼᱚ ᱱᱤᱭᱟᱹ ᱢᱤᱫᱴᱮᱱ ᱵᱮᱯᱟᱨ᱾ ᱮᱵᱟᱨ ᱱᱤᱛᱚᱜ ᱵᱚᱱ ᱵᱟᱲᱟᱭ ᱠᱟᱜ ᱜᱮ ᱱᱤᱭᱟᱹ ᱨᱮᱱᱟᱜ ᱵᱷᱟᱞᱤ ᱟᱨ ᱠᱷᱟᱨᱟᱯ, ᱢᱟᱱᱮ ᱢᱚᱡᱽ ᱟᱨ ᱵᱟᱹᱲᱤᱡ ᱫᱤᱠ ᱤᱭᱩᱴᱤᱭᱩᱵ ᱨᱳᱥᱴᱤᱝ ᱪᱮᱱᱮᱞ ᱨᱮᱱᱟᱜ ᱥᱮ ᱨᱳᱥᱴᱟᱨ ᱠᱚᱣᱟᱜ᱾ ᱧᱮᱞ ᱯᱮ, ᱡᱩᱫᱤ ᱯᱮ ᱢᱚᱱᱮ ᱠᱷᱟᱡ ᱡᱟᱦᱟᱸᱭ ᱦᱟᱸᱜ ᱡᱟᱦᱟᱸ ᱪᱮᱛᱟᱱ ᱨᱮ ᱨᱳᱥᱴᱤᱝ ᱵᱷᱤᱰᱤᱭᱳ ᱠᱚ ᱵᱮᱱᱟᱣᱟ, ᱩᱱᱤ ᱫᱚ ᱠᱤᱱᱛᱩ ᱟᱹᱰᱤ ᱵᱟᱹᱲᱤᱡ ᱜᱮ ᱢᱚᱱᱮᱭᱟ ᱥᱮ ᱟᱹᱰᱤ ᱠᱷᱟᱨᱟᱯ ᱜᱮ ᱢᱚᱱᱮᱭᱟ ᱱᱤᱭᱟᱹ ᱪᱮᱱᱮᱞ ᱫᱚ᱾ ᱚᱱᱟ ᱫᱚ ᱡᱚᱛᱚ ᱦᱚᱲ ᱜᱮ, ᱡᱟᱦᱟᱸᱭ ᱟᱢᱮ ᱮᱜᱮᱨ ᱢᱮᱭᱟ ᱥᱮ ᱟᱢ ᱪᱮᱛᱟᱱ ᱨᱮ ᱢᱤᱫᱴᱮᱱ ᱟᱭᱟᱜ ᱛᱩᱞᱟᱹ ᱡᱚᱠᱷᱟᱭᱟᱭ ᱥᱮ ᱤᱭᱟᱹᱭᱟ, ᱢᱟᱱᱮ ᱮᱠ ᱠᱚᱛᱷᱟᱭ ᱟᱢᱮ ᱵᱤᱥᱞᱮᱥᱚᱱ ᱢᱮᱭᱟ, ᱛᱚᱠᱷᱚᱱ ᱫᱚ ᱠᱤᱱᱛᱩ ᱩᱱᱤ ᱫᱚ ᱡᱟᱦᱟᱸᱭ ᱜᱮᱢ ᱨᱟᱸᱜᱟᱣᱟᱭᱟ᱾ ᱱᱤᱭᱟᱹ ᱫᱚ ᱨᱟᱡᱽᱱᱤᱛᱤ ᱠᱷᱮᱛᱨᱮ ᱦᱳᱠ ᱟᱨ ᱮᱢᱱᱤ ᱥᱟᱢᱟᱡᱤᱠ ᱠᱷᱮᱛᱨᱮ ᱦᱳᱠ ᱟᱨ ᱡᱮ ᱠᱳᱱᱳ ᱥᱳᱥᱟᱞ ᱠᱷᱮᱛᱨᱮ ᱦᱳᱠ, ᱡᱟᱦᱟᱸᱭ ᱜᱮ ᱦᱟᱸᱜ ᱠᱚ ᱨᱳᱥᱴᱤᱝ ᱢᱮᱭᱟ, ᱩᱱᱤ ᱫᱚ ᱟᱢ ᱛᱷᱚᱲᱟ ᱵᱟᱹᱲᱤᱡ ᱧᱚᱜ ᱜᱮᱢ ᱟᱹᱭᱠᱟᱹᱣᱟ᱾ ᱟᱨ ᱡᱟᱦᱟᱸᱭ ᱦᱟᱸᱜ ᱠᱚ ᱧᱮᱧᱮᱞ ᱠᱟᱱᱟ, ᱧᱮᱧᱮᱞ ᱦᱚᱲ ᱫᱚ ᱢᱚᱡᱟ ᱜᱮᱠᱚ ᱟᱹᱭᱠᱟᱹᱣᱟ, ᱵᱷᱟᱜᱤ ᱛᱚ ᱱᱩᱭ ᱦᱚᱲ ᱫᱚ ᱟᱹᱰᱤ ᱟᱹᱰᱤ ᱢᱚᱡᱽ ᱵᱷᱤᱰᱤᱭᱳᱭ ᱵᱮᱱᱟᱣ ᱮᱫᱟ, ᱚᱱᱮ ᱚᱱᱠᱟ ᱵᱮᱯᱟᱨ᱾ ᱢᱟᱱᱮ ᱡᱟᱦᱟᱸᱭ ᱪᱮᱛᱟᱱ ᱨᱮ ᱮᱯᱞᱟᱭᱚᱜᱼᱟ, ᱩᱱᱤ ᱫᱚ ᱠᱤᱱᱛᱩ ᱵᱟᱡᱮ ᱜᱮᱭ ᱟᱹᱭᱠᱟᱹᱣᱟ᱾ ᱟᱨ ᱡᱟᱦᱟᱸᱭ ᱦᱟᱸᱜ ᱮᱢᱱᱤ ᱮᱴᱟᱜ ᱚᱰᱤᱭᱮᱱᱥ, ᱢᱟᱱᱮ ᱮᱴᱟᱜ ᱦᱚᱲ ᱦᱮᱱᱟᱜ ᱠᱚᱣᱟ, ᱩᱱᱠᱩ ᱫᱚ ᱢᱚᱡᱟ ᱠᱚ ᱧᱮᱞᱟ᱾ ᱮᱴᱟᱜ ᱦᱚᱲᱟᱜ ᱞᱟᱹᱲᱦᱟᱹᱭ ᱡᱷᱚᱜᱽᱲᱟ ᱨᱮᱫᱚ ᱢᱟᱱᱮ ᱧᱮᱧᱮᱞ ᱦᱚᱲ ᱫᱚ ᱠᱤᱱᱛᱩ ᱰᱷᱮᱨ ᱠᱚ ᱛᱟᱦᱮᱱᱟ, ᱩᱱᱠᱤᱱ ᱪᱷᱟᱰᱟᱣ ᱠᱤᱱ ᱥᱮ ᱚᱱᱟ ᱯᱷᱟᱭᱥᱟᱞᱟ ᱠᱟᱛᱟ ᱠᱤᱱ ᱨᱮᱫᱚ ᱦᱚᱲ ᱫᱚ ᱵᱟᱢ ᱧᱟᱢ ᱠᱚᱣᱟ ᱥᱮ ᱠᱚᱢ ᱜᱮᱠᱚ ᱛᱟᱦᱮᱱᱟ᱾ ᱦᱚᱸᱜᱼᱚ ᱱᱚᱝᱠᱟᱱ ᱵᱮᱯᱟᱨ ᱞᱮᱠᱟᱱᱟᱜ ᱦᱩᱭᱩᱜ ᱠᱟᱱᱟ ᱨᱳᱥᱴᱤᱝ ᱪᱮᱱᱮᱞ ᱫᱚ᱾ ᱱᱤᱭᱟᱹ ᱨᱮᱱᱟᱜ ᱢᱚᱡᱽ ᱫᱤᱠ ᱡᱮᱢᱚᱱ ᱦᱮᱱᱟᱜ ᱠᱟᱫᱟ, ᱡᱮᱢᱚᱱ ᱢᱚᱡᱽ ᱫᱤᱠ ᱫᱚᱧ ᱞᱟᱹᱭ ᱠᱟᱜ ᱜᱮ, ᱱᱤᱭᱟᱹ ᱟᱭᱢᱟ ᱦᱚᱲ ᱜᱮ ᱥᱳᱥᱟᱞ ᱢᱤᱰᱤᱭᱟ ᱠᱚᱨᱮ ᱢᱟᱱᱮ ᱵᱟᱡᱮ ᱵᱟᱡᱮ ᱠᱚ ᱵᱷᱤᱰᱤᱭᱳᱭᱟ ᱥᱮ ᱟᱵᱚ ᱥᱟᱱᱛᱟᱲ ᱥᱚᱢᱟᱡᱽ ᱪᱮᱛᱟᱱ ᱨᱮ ᱵᱟᱡᱮ ᱵᱟᱡᱮ ᱠᱚ ᱠᱚᱢᱮᱱᱴᱟ᱾ ᱮᱵᱟᱨ ᱚᱱᱠᱟᱱ ᱠᱚ ᱠᱷᱮᱛᱨᱮ ᱫᱚ ᱦᱟᱸᱜ ᱱᱩᱠᱩ ᱨᱳᱥᱴᱟᱨ ᱜᱮ ᱠᱤᱱᱛᱩ ᱠᱚ ᱞᱟᱦᱟ ᱜᱚᱫᱚᱜᱼᱟ, ᱩᱱᱠᱩ ᱜᱮ ᱦᱟᱸᱜ ᱩᱱᱠᱩ ᱵᱤᱨᱩᱫᱽ ᱨᱮ ᱠᱟᱛᱷᱟ ᱠᱚ ᱨᱚᱲᱟ᱾ ᱥᱮ ᱟᱵᱚ ᱥᱟᱱᱛᱟᱲ ᱥᱚᱢᱟᱡᱽ ᱨᱮ ᱵᱤᱵᱷᱤᱱᱱᱚ ᱡᱟᱭᱜᱟ ᱨᱮ ᱡᱚᱠᱷᱚᱱ ᱥᱟᱱᱛᱟᱲ ᱠᱚ ᱪᱮᱛᱟᱱ ᱨᱮ ᱟᱹᱰᱤ ᱵᱮᱵᱟᱹᱲᱤᱡ ᱠᱟᱛᱷᱟ ᱠᱚ ᱦᱩᱭᱩᱜᱼᱟ ᱥᱮ ᱵᱮᱵᱟᱹᱲᱤᱡ ᱱᱟᱦᱟᱪᱟᱨ ᱠᱚ ᱦᱩᱭᱩᱜᱼᱟ, ᱛᱚᱠᱷᱚᱱ ᱫᱚ ᱠᱤᱱᱛᱩ ᱱᱩᱠᱩ ᱨᱳᱥᱴᱟᱨ ᱠᱚᱜᱮ ᱟᱹᱰᱤ ᱨᱟᱱ ᱞᱮᱠᱟ ᱠᱚ ᱠᱟᱹᱢᱤᱭᱟ᱾ ᱟᱹᱰᱤ ᱵᱷᱟᱜᱮ ᱵᱷᱟᱜᱮ, ᱢᱟᱱᱮ ᱟᱵᱚ ᱥᱟᱱᱛᱟᱲ ᱥᱟᱯᱳᱨᱴ ᱨᱮ ᱟᱹᱰᱤ ᱢᱚᱡᱽ ᱢᱚᱡᱽ ᱠᱟᱛᱷᱟ ᱠᱚ ᱨᱚᱲᱟ᱾ ᱟᱵᱚ ᱩᱱᱠᱩ ᱡᱟᱦᱟᱸᱭ ᱠᱚ ᱟᱵᱚ ᱥᱟᱱᱛᱟᱲ ᱵᱤᱨᱩᱫᱽ ᱨᱮᱠᱚ ᱨᱚᱲ ᱠᱟᱜ ᱥᱮ ᱟᱵᱚ ᱥᱚᱢᱟᱡᱽ ᱵᱤᱨᱩᱫᱽ ᱨᱮ ᱥᱮ ᱟᱵᱚ ᱟᱹᱫᱤᱵᱟᱹᱥᱤ ᱵᱤᱨᱩᱫᱽ ᱨᱮᱠᱚ ᱠᱟᱹᱢᱤᱭᱮᱫ ᱠᱟᱱ, ᱩᱱᱠᱩ ᱵᱤᱨᱩᱫᱽ ᱨᱮ ᱱᱩᱠᱩ ᱜᱮ ᱥᱳᱥᱟᱞ ᱢᱤᱰᱤᱭᱟ ᱨᱮ, ᱮᱴᱟᱜ ᱤᱭᱟᱹ ᱠᱷᱮᱛᱨᱮ ᱫᱚ ᱵᱟᱹᱧ ᱢᱮᱱᱫᱟ, ᱥᱳᱥᱟᱞ ᱢᱤᱰᱤᱭᱟ ᱨᱮᱫᱚ ᱠᱤᱱᱛᱩ ᱱᱩᱠᱩ ᱜᱮ ᱟᱵᱚ ᱰᱤᱯᱮᱱᱰ ᱨᱮᱠᱚ ᱨᱚᱲᱟ, ᱢᱟᱱᱮ ᱠᱤ ᱟᱹᱰᱤ ᱵᱷᱟᱹᱜᱤ ᱢᱤᱫᱴᱮᱡ ᱠᱚ ᱠᱟᱹᱢᱤᱭᱟ᱾ ᱦᱚᱸᱜᱼᱚ ᱱᱤᱭᱟᱹ ᱛᱟᱠᱚ ᱡᱚᱛᱚ ᱠᱷᱚᱡ ᱢᱟᱨᱟᱝ ᱫᱤᱠ᱾ ᱢᱮᱱᱠᱷᱟᱱ ᱡᱚᱛᱚ ᱠᱤᱪᱷᱩ ᱨᱮᱱᱟᱜ ᱜᱮ ᱢᱚᱡᱽ ᱫᱤᱠ ᱟᱨ ᱵᱟᱹᱲᱤᱡ ᱫᱤᱠ ᱫᱤᱠ ᱢᱟ ᱛᱟᱦᱮᱱ ᱜᱮ᱾ ᱮᱵᱟᱨ ᱵᱟᱹᱲᱤᱡ ᱫᱤᱠ ᱦᱩᱭᱩᱜ ᱠᱟᱱᱟ, ᱱᱩᱠᱩ ᱨᱳᱥᱴᱟᱨ ᱠᱚ ᱢᱟᱱᱮ ᱠᱚ ᱧᱮᱞ ᱮᱫᱟ ᱨᱳᱥᱴᱤᱝ ᱵᱷᱤᱰᱤᱭᱳ ᱫᱚ ᱟᱹᱰᱤ ᱢᱚᱡᱽ ᱜᱮ ᱫᱚᱨᱥᱚᱠ ᱠᱚ ᱧᱮᱞ ᱮᱫᱟ, ᱟᱹᱰᱤ ᱟᱜᱽᱨᱚᱦᱚ ᱥᱟᱶ ᱛᱮᱠᱚ ᱧᱮᱞ ᱮᱫᱟ᱾ ᱮᱵᱟᱨ ᱠᱤᱪᱷᱩ ᱠᱤᱪᱷᱩ ᱠᱷᱮᱛᱨᱮ ᱫᱚ ᱱᱩᱠᱩ ᱨᱳᱥᱴᱟᱨ ᱦᱚᱸ ᱥᱮ ᱱᱩᱠᱩ ᱨᱳᱥᱴᱤᱝ ᱪᱮᱱᱮᱞ ᱟᱹᱰᱤ ᱵᱟᱡᱮ ᱠᱚ ᱠᱟᱹᱢᱤ ᱠᱟᱱᱟ᱾ ᱪᱮᱫ ᱞᱮᱠᱟ ᱵᱟᱡᱮ ᱠᱚ ᱠᱟᱹᱢᱤ ᱠᱟᱱᱟ? ᱡᱮᱢᱚᱱ ᱡᱟᱦᱟᱸᱭᱟᱜ ᱦᱚᱭᱛᱳ ᱢᱤᱫᱴᱮᱱ ᱚᱥᱞᱤᱞ ᱵᱷᱤᱰᱤᱭᱳ ᱠᱚ ᱧᱮᱞ ᱠᱮᱫᱟ, ᱦᱚᱭᱛᱳ ᱩᱱᱤ ᱞᱮᱠᱟ ᱠᱚ ᱧᱮᱞ ᱠᱮᱫᱮᱭᱟ ᱥᱮ ᱩᱱᱤ ᱠᱟᱱᱟᱭ ᱥᱮ ᱵᱟᱝ ᱠᱟᱱᱟᱭ, ᱚᱱᱟ ᱛᱩᱞᱟᱹ ᱡᱚᱠᱷᱟ ᱵᱟᱝ ᱠᱟᱛᱮ ᱩᱱᱠᱩ ᱵᱷᱤᱰᱤᱭᱳ ᱠᱚ ᱵᱷᱟᱭᱨᱟᱞ ᱮᱫᱟ᱾ ᱢᱟᱱᱮ ᱵᱷᱤᱰᱤᱭᱳ ᱠᱚ ᱟᱯᱞᱳᱰ ᱮᱫᱟ, ᱮᱵᱟᱨ ᱩᱱᱤ ᱧᱮᱞᱛᱮ ᱦᱟᱹᱱᱤ ᱦᱚᱸᱭ ᱟᱯᱞᱳᱰ ᱮᱫᱟ, ᱦᱟᱹᱱᱤ ᱦᱚᱸᱭ ᱟᱯᱞᱳᱰ ᱮᱫᱟ, ᱤᱱᱠᱟ ᱤᱱᱠᱟ ᱛᱮᱜᱮ ᱚᱱᱟ ᱵᱷᱤᱰᱤᱭᱳ ᱫᱚ ᱵᱷᱟᱭᱨᱟᱞᱚᱜ ᱠᱟᱱᱟ᱾ ᱡᱮᱢᱚᱱ ᱠᱚᱭᱮᱠ ᱫᱤᱱ ᱞᱟᱦᱟ ᱨᱮᱱᱟᱜ ᱢᱤᱫᱴᱮᱱ ᱠᱟᱛᱷᱟ ᱜᱤᱧ ᱞᱟᱹᱭ ᱠᱟᱜ ᱜᱮ, ᱡᱮᱢᱚᱱ ᱯᱩᱱᱟᱹᱢ ᱥᱚᱨᱮᱱᱟᱜ ᱢᱤᱫᱴᱮᱱ ᱵᱷᱤᱰᱤᱭᱳ ᱠᱚ ᱵᱷᱟᱭᱨᱟᱞ ᱞᱮᱫᱟ᱾ ᱢᱩᱪᱟᱹᱫ ᱨᱮᱫᱚ ᱱᱤᱭᱟᱹ ᱠᱟᱛᱷᱟ ᱠᱚ ᱢᱮᱱᱫᱟ, ᱩᱱᱤ ᱫᱚ ᱯᱩᱱᱟᱹᱢ ᱥᱚᱨᱮᱱ ᱫᱚᱭ ᱵᱟᱝ ᱠᱟᱱᱟ᱾ ᱢᱮᱱᱠᱷᱟᱱ ᱩᱱᱤ ᱥᱚᱢᱵᱚᱱᱫᱷᱮ ᱞᱟᱦᱟᱨᱮ ᱟᱭᱢᱟ ᱠᱟᱛᱷᱟ ᱠᱚ ᱯᱟᱹᱜᱩᱨ ᱠᱟᱜ ᱠᱟᱱᱟ, ᱦᱮᱸ, ᱩᱱᱤ ᱞᱮᱠᱟ ᱵᱟᱝ ᱠᱟᱱᱟᱭ, ᱦᱟᱱᱟ ᱠᱟᱱᱟᱭ, ᱱᱤᱭᱟᱹ ᱠᱟᱱᱟᱭ, ᱮᱠᱫᱚᱢ᱾ ᱠᱤᱱᱛᱩ ᱢᱩᱪᱟᱹᱫ ᱨᱮᱫᱚ ᱠᱚ ᱢᱮᱱᱫᱟ ᱡᱮ ᱯᱩᱱᱟᱹᱢ ᱥᱚᱨᱮᱱ ᱫᱚᱭ ᱵᱟᱝ ᱠᱟᱱᱟ᱾ ᱟᱨᱮ ᱵᱟᱹᱵᱩ, ᱵᱟᱝ ᱠᱟᱱᱟᱭ, ᱚᱱᱟ ᱢᱟ ᱡᱚᱛᱚ ᱦᱚᱲ ᱠᱚ ᱵᱩᱡᱮᱫ ᱠᱟᱱ, ᱠᱤᱱᱛᱩ ᱦᱚᱸᱜᱼᱚᱭ ᱡᱮ ᱟᱯᱮ ᱵᱷᱤᱰᱤᱭᱳ ᱟᱯᱞᱳᱰ ᱠᱟᱛᱮ ᱟᱨᱦᱚᱸ ᱯᱮ ᱵᱷᱟᱭᱨᱟᱞᱮᱫ ᱠᱟᱱ, ᱦᱚᱸᱜᱼᱚᱭ ᱡᱮ ᱢᱤᱫᱴᱮᱡ ᱵᱟᱹᱲᱤᱡ ᱫᱤᱠ ᱦᱩᱭᱩᱜ ᱠᱟᱱᱟ᱾ ᱦᱟᱹᱞᱤ ᱨᱮᱱᱟᱜ ᱢᱤᱫᱴᱮᱡ ᱜᱷᱚᱴᱚᱱᱟ, ᱡᱮᱢᱚᱱ ᱢᱟᱨᱤᱭᱟ ᱥᱚᱨᱮᱱ ᱞᱮᱠᱟᱱ ᱠᱟᱱ ᱜᱮᱭᱟ, ᱟᱨᱴᱤᱥᱴ ᱠᱟᱱᱟᱭ, ᱦᱚᱲ ᱠᱚᱣᱟᱜ ᱮᱞᱵᱟᱢ ᱠᱚᱠᱤᱱ ᱠᱚᱨᱟᱣ ᱵᱟᱲᱟᱭᱮᱫᱟ, ᱴᱷᱤᱠ ᱜᱮᱭᱟ, ᱟᱹᱰᱤ ᱵᱷᱟᱜᱤ ᱵᱷᱟᱜᱤ ᱵᱷᱤᱰᱤᱭᱳ, ᱢᱤᱣᱡᱤᱠ ᱵᱷᱤᱰᱤᱭᱳ ᱠᱚᱠᱤᱱ ᱮᱢ ᱠᱟᱫᱟ ᱥᱟᱱᱛᱟᱲ ᱤᱱᱰᱟᱥᱴᱨᱤ ᱨᱮ᱾ ᱥᱩᱛᱚᱨᱟᱝ ᱱᱩᱭᱟᱜ ᱦᱚᱸ ᱩᱱᱤ ᱯᱩᱱᱟᱹᱢ ᱥᱚᱨᱮᱱ ᱞᱮᱠᱟᱜᱮ ᱢᱤᱫᱴᱮᱱ ᱯᱷᱮᱠ ᱵᱷᱤᱰᱤᱭᱳ ᱟᱯᱞᱳᱰ ᱠᱟᱛᱮ ᱩᱱᱤᱭᱟᱜ ᱵᱷᱤᱰᱤᱭᱳ ᱠᱚ ᱵᱷᱟᱭᱨᱟᱞ ᱮᱫᱟ᱾ ᱮᱵᱟᱨ ᱵᱮᱪᱟᱨᱟ ᱩᱱᱤ ᱢᱟᱨᱤᱭᱟᱱ ᱥᱳᱥᱟᱞ ᱢᱤᱰᱤᱭᱟ ᱨᱮ ᱡᱮ ᱦᱮᱡ ᱮᱱᱟ ᱡᱮ ᱤᱧ ᱫᱚᱧ ᱵᱟᱝ ᱠᱟᱱᱟ ᱢᱮᱱᱛᱮ, ᱟᱭᱟᱜ ᱥᱟᱯᱷᱟᱭ ᱤᱭᱟᱹ ᱠᱮᱫᱟ, ᱤᱧ ᱫᱚ ᱱᱤᱭᱟᱹ ᱫᱚᱯᱮ ᱫᱩᱨᱱᱟᱢ ᱫᱤᱧᱟ ᱥᱮ ᱯᱮ, ᱱᱤᱭᱟᱹ ᱫᱚ ᱤᱧ ᱫᱚ ᱞᱤᱜᱟᱞ ᱮᱠᱥᱮᱱ ᱤᱧ ᱦᱟᱛᱟᱣᱟ, ᱚᱱᱠᱟ ᱡᱮᱭ ᱥᱳᱥᱟᱞ ᱢᱤᱰᱤᱭᱟ ᱨᱮ ᱦᱮᱡ ᱵᱷᱤᱰᱤᱭᱳ ᱟᱯᱞᱳᱰ ᱠᱮᱫᱟ, ᱟᱹᱜᱩ ᱠᱮᱫᱟ, ᱟᱨᱦᱚᱸ ᱚᱱᱟ ᱫᱚ ᱫᱷᱟᱣ ᱢᱟᱛᱟ ᱛᱮ ᱟᱨᱦᱚᱸ ᱠᱚ ᱩᱱᱤᱭᱟᱜ ᱵᱷᱤᱰᱤᱭᱳ ᱚᱱᱟ ᱠᱟᱹᱴᱤᱡ ᱪᱚᱞᱟᱝ ᱠᱞᱤᱯ ᱛᱩᱞᱟᱹᱣ ᱠᱟᱛᱮ ᱡᱚᱛᱚ ᱦᱚᱲ ᱟᱯᱞᱳᱰ ᱠᱚ ᱞᱟᱜᱟᱣ ᱮᱱᱟ ᱡᱮ ᱩᱱᱤ ᱫᱚᱭ ᱵᱟᱝ ᱠᱟᱱᱟ᱾ ᱢᱮᱱᱠᱷᱟᱱ ᱩᱱᱤ ᱫᱚᱭ ᱵᱟᱝ ᱠᱟᱱᱟ, ᱡᱚᱛᱚ ᱦᱚᱲ ᱜᱮᱠᱚ ᱢᱮᱱᱫᱟ ᱡᱮ ᱩᱱᱤ ᱢᱩᱪᱟᱹᱫ ᱨᱮᱫᱚ ᱩᱱᱤ ᱜᱮᱠᱚ ᱢᱮᱱᱫᱟ ᱡᱮ ᱩᱱᱤ ᱫᱚ ᱵᱟᱝ ᱠᱟᱱᱟ, ᱩᱱᱤ ᱫᱚ ᱯᱷᱮᱠ ᱵᱷᱤᱰᱤᱭᱳ ᱠᱟᱱᱟ, ᱟᱞᱚᱯᱮ ᱟᱯᱞᱳᱰ ᱛᱟᱭᱟ, ᱟᱞᱚᱯᱮ ᱵᱷᱟᱭᱨᱟᱞ ᱛᱟᱭᱟ᱾ ᱢᱮᱱᱠᱷᱟᱱ ᱡᱚᱛᱚ ᱦᱚᱲ ᱜᱮ ᱠᱤᱱᱛᱩ ᱟᱵᱟᱨ ᱩᱱᱤ ᱵᱷᱤᱰᱤᱭᱳ ᱟᱯᱚᱱ ᱟᱯᱚᱱ ᱪᱮᱱᱮᱞ ᱨᱮᱠᱚ ᱟᱯᱞᱳᱰ ᱫᱚᱠᱚ ᱵᱷᱟᱭᱨᱟᱞ ᱫᱟ, ᱵᱤᱥᱮᱥ ᱠᱚᱨᱮ ᱱᱩᱠᱩ ᱨᱳᱥᱴᱟᱨ᱾ ᱮᱵᱟᱨ ᱦᱚᱸᱜᱼᱚ ᱚᱸᱰᱮ ᱠᱟᱱᱟ ᱢᱮᱱ ᱤᱭᱟᱹ ᱯᱷᱮᱠ, ᱩᱱᱤ ᱵᱟᱝ ᱠᱟᱱᱟ ᱚᱛᱷᱚᱪᱚ ᱵᱟᱝ ᱵᱟᱝ ᱛᱮᱜᱮ ᱡᱚᱛᱚ ᱦᱚᱲ ᱵᱷᱤᱰᱤᱭᱳ ᱠᱚ ᱟᱯᱞᱳᱰ ᱠᱮᱫᱟ, ᱡᱚᱛᱚ ᱦᱚᱲ ᱢᱟᱱᱮ ᱠᱚ ᱵᱷᱟᱭᱨᱟᱞ ᱠᱮᱫ ᱛᱟᱭᱟ ᱵᱷᱤᱰᱤᱭᱳ᱾ ᱦᱚᱸᱜᱼᱚ ᱱᱤᱭᱟᱹ ᱠᱟᱱᱟ ᱢᱤᱫᱴᱮᱱ ᱵᱟᱹᱲᱤᱡ ᱤᱢᱯᱮᱠᱴ᱾ ᱨᱚᱡᱤᱱᱤ ᱢᱩᱨᱢᱩᱭ ᱢᱮᱱᱮᱫ ᱠᱟᱱ ᱞᱮᱠᱟ ᱚᱱᱟ ᱫᱚ ᱤᱱᱴᱟᱨᱮᱥᱴᱤᱝ ᱴᱚᱯᱤᱠ ᱠᱟᱱ ᱛᱟᱠᱚᱣᱟ᱾ ᱦᱚᱸᱜᱼᱚ ᱱᱤᱭᱟᱹ ᱠᱚ ᱢᱟᱱᱮ ᱵᱟᱹᱲᱤᱡ ᱵᱷᱤᱰᱤᱭᱳ ᱥᱮ ᱵᱟᱹᱲᱤᱡ ᱪᱷᱚᱵᱤ, ᱢᱟᱱᱮ ᱦᱟᱱᱟ ᱱᱤᱭᱟᱹ ᱠᱩᱲᱤ ᱠᱚᱲᱟ ᱨᱮᱱᱟᱜ ᱟᱵᱚ ᱥᱟᱱᱛᱟᱲ ᱥᱚᱢᱟᱡᱽ ᱨᱮ ᱡᱟ ᱠᱚ ᱜᱷᱚᱴᱟᱜ, ᱚᱱᱟ ᱠᱚᱫᱚ ᱢᱤᱫᱴᱮᱱ ᱤᱱᱴᱟᱨᱮᱥᱴᱤᱝ ᱴᱚᱯᱤᱠ ᱠᱟᱱᱟ ᱱᱤᱭᱟᱹ ᱨᱳᱥᱴᱤᱝ ᱪᱮᱱᱮᱞ ᱯᱚᱠᱠᱷᱮ ᱫᱚ᱾ ᱪᱮᱫᱟᱜ ᱞᱟᱹᱭ ᱯᱮᱥᱮ, ᱱᱤᱭᱟᱹ ᱫᱚᱨᱥᱚᱠ ᱠᱚᱣᱟᱜ ᱮᱴᱮᱱᱥᱚᱱ ᱦᱚᱸ ᱡᱟᱹᱥᱛᱤ ᱧᱟᱢᱚᱜᱼᱟ ᱟᱨ ᱱᱤᱭᱟᱹ ᱨᱮ ᱵᱷᱤᱭᱩᱡᱽ ᱦᱚᱸ ᱡᱟᱹᱥᱛᱤ ᱦᱤᱡᱩᱜᱼᱟ᱾ ᱟᱨ ᱵᱷᱤᱭᱩᱡᱽ ᱡᱟᱹᱥᱛᱤ ᱦᱤᱡᱩᱜ ᱠᱷᱟᱡ ᱢᱤᱫᱴᱮᱱ ᱪᱮᱱᱮᱞ ᱜᱨᱳᱜᱼᱟ ᱟᱹᱰᱤ ᱢᱚᱡᱽ᱾ ᱚᱱᱟᱨᱮ ᱢᱟᱱᱮ ᱪᱮᱱᱮᱞ ᱨᱮᱱᱟᱜ ᱠᱤᱪᱷᱩ ᱰᱚᱞᱟᱨ ᱦᱚᱸ ᱵᱷᱟᱜᱮ ᱡᱮᱱᱟᱨᱮᱴᱚᱜᱼᱟ, ᱚᱱᱟ ᱯᱮ ᱵᱩᱡᱮᱫ ᱠᱟᱱ ᱜᱮᱭᱟ᱾ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱱᱤᱭᱟᱹ ᱠᱚ ᱨᱳᱥᱴᱤᱝ ᱪᱮᱱᱮᱞ ᱟᱯᱮᱭᱟᱜ ᱢᱚᱛᱟᱢᱚᱛ ᱛᱮ ᱪᱮᱫ ᱮ ᱢᱮᱱᱫᱟ, ᱵᱷᱟᱜᱮ ᱜᱮᱭᱟ ᱥᱮ ᱵᱟᱹᱲᱤᱡ ᱜᱮᱭᱟ? ᱵᱟᱹᱲᱤᱡ ᱠᱷᱟᱡ ᱤᱭᱩᱴᱩᱵᱽ ᱯᱚᱠᱠᱷᱮ ᱪᱮᱫᱟᱜ ᱵᱟᱢ ᱵᱟᱹᱲᱤᱡᱼᱟ? ᱤᱭᱩᱴᱩᱵᱽ ᱨᱮᱛᱚ ᱟᱭᱢᱟ ᱨᱳᱥᱴᱤᱝ ᱪᱮᱱᱮᱞ ᱦᱮᱱᱟᱜ ᱠᱟᱫᱟ, ᱟᱭᱢᱟ ᱨᱳᱥᱴᱤᱝ ᱵᱷᱤᱰᱤᱭᱳ ᱟᱯᱞᱳᱰᱚᱜ ᱠᱟᱱᱟ, ᱢᱮᱱᱠᱷᱟᱱ ᱪᱮᱫᱟᱜ ᱤᱭᱩᱴᱩᱵᱽ ᱚᱱᱟ ᱠᱚ ᱪᱮᱱᱮᱞ ᱵᱟᱭ ᱵᱞᱚᱠ ᱫᱟ ᱥᱮ ᱚᱱᱟ ᱠᱚ ᱵᱷᱤᱰᱤᱭᱳ ᱵᱟᱭ ᱤᱭᱟᱹᱭᱮᱫᱟ, ᱨᱮᱥᱴᱨᱤᱠᱥᱚᱱ ᱵᱟᱭ ᱮᱢᱟᱜ ᱠᱟᱱᱟ ᱡᱮ ᱱᱤᱭᱟᱹ ᱫᱚ ᱨᱳᱥᱴᱤᱝ ᱪᱮᱱᱮᱞ, ᱨᱳᱥᱴᱤᱝ ᱵᱷᱤᱰᱤᱭᱳ ᱫᱚ ᱵᱟᱝ ᱪᱟᱞᱟᱜᱼᱟ? ᱚᱱᱟ ᱪᱮᱫᱟᱜ ᱵᱟᱝ? ᱧᱮᱞ ᱯᱮ, ᱤᱭᱩᱴᱩᱵᱽ ᱦᱚᱸᱭ ᱵᱟᱲᱟᱭᱟ ᱡᱮ ᱨᱳᱥᱴᱤᱝ ᱪᱮᱱᱮᱞ ᱥᱮ ᱥᱚᱢᱟᱡᱽ ᱯᱚᱠᱠᱷᱮ ᱦᱚᱸ ᱨᱳᱥᱴᱤᱝ ᱵᱷᱟᱜᱮ ᱜᱮᱭᱟ, ᱥᱮ ᱱᱚᱝᱠᱟᱱ ᱠᱚ ᱦᱚᱲ ᱵᱟᱠᱚ ᱛᱟᱦᱮᱱ ᱠᱷᱟᱡ ᱠᱤᱪᱷᱩ ᱠᱤᱪᱷᱩ ᱵᱟᱹᱲᱤᱡ ᱫᱚ ᱮᱛᱚ ᱟᱸᱴ ᱦᱟᱫᱮ ᱯᱟᱨᱚᱢᱟ ᱡᱮ ᱢᱟᱱᱮ ᱞᱟᱹᱭ ᱵᱟᱝ ᱜᱟᱱᱚᱜᱼᱟ, ᱵᱮᱠᱠᱷᱟ ᱵᱟᱝ ᱡᱩᱛᱩᱜᱼᱟ ᱥᱮ ᱵᱮᱠᱠᱷᱟ ᱠᱷᱚᱡ ᱦᱚᱸ ᱩᱨᱫᱷᱮ ᱛᱟᱦᱮᱱᱟ᱾ ᱱᱚᱜᱼᱚ ᱱᱩᱠᱩ ᱠᱷᱮᱛᱨᱮ ᱨᱳᱥᱴᱤᱝ ᱫᱚ ᱵᱷᱟᱜᱮ ᱜᱮᱭᱟ, ᱤᱭᱩᱴᱩᱵᱽ ᱮ ᱢᱚᱱᱮᱭᱟ, ᱤᱭᱩᱴᱩᱵᱽ ᱟᱜ ᱠᱨᱟᱭᱴᱮᱨᱤᱭᱟ ᱞᱮᱠᱟᱛᱮ, ᱚᱱᱟᱛᱮ ᱨᱳᱥᱴᱤᱝ ᱪᱮᱱᱮᱞ ᱮᱠᱷᱚᱱᱳ ᱪᱟᱞᱟᱜ ᱜᱮᱭᱟ᱾ ᱟᱨ ᱨᱳᱥᱴᱤᱝ ᱪᱮᱱᱮᱞ ᱨᱮᱱᱟᱜ ᱮᱱᱴᱨᱮᱱᱥ ᱨᱮ ᱡᱚᱛᱚ ᱦᱚᱲᱟᱜ ᱟᱜᱽᱨᱚᱦᱚ ᱛᱟᱦᱮᱱᱟ ᱡᱮ ᱪᱮᱫ ᱠᱟᱨᱚᱱ ᱛᱮ ᱨᱳᱥᱴᱤᱝ ᱫᱟ, ᱚᱱᱟ ᱢᱤᱫᱴᱮᱱ ᱵᱮᱯᱟᱨ ᱦᱮᱱᱟᱜ ᱠᱟᱫᱟ᱾ ᱚᱱᱟ ᱤᱭᱟᱹᱛᱮ ᱤᱭᱩᱴᱩᱵᱽ ᱦᱚᱸ ᱠᱤᱱᱛᱩ ᱥᱟᱯᱳᱨᱴ ᱮ ᱮᱢᱟᱜ ᱠᱟᱱᱟ ᱨᱳᱥᱴᱤᱝ ᱪᱮᱱᱮᱞ, ᱚᱱᱟᱛᱮ ᱨᱳᱥᱴᱤᱝ ᱪᱮᱱᱮᱞ ᱱᱤᱛ ᱦᱚᱸ ᱤᱭᱩᱴᱩᱵᱽ ᱨᱮ ᱦᱮᱱᱟᱜ ᱠᱟᱜ ᱜᱮᱭᱟ, ᱵᱟᱭ ᱵᱮᱱ ᱫᱟ ᱟᱨᱠᱤ, ᱥᱮ ᱵᱟᱭ ᱤᱭᱟᱹᱭᱮᱫ ᱛᱟᱠᱚ, ᱵᱟᱭ ᱵᱞᱚᱠ ᱮᱫ ᱛᱟᱠᱚᱣᱟ᱾ ᱠᱚᱭᱮᱠ ᱫᱤᱱ ᱞᱟᱦᱟᱨᱮ ᱡᱮᱢᱚᱱ ᱩᱱᱠᱩ ᱢᱩᱥᱞᱟᱹ ᱠᱚ, ᱫᱤᱠᱩ ᱠᱚ ᱟᱵᱚᱣᱟᱜ ᱡᱟᱹᱛ ᱥᱚᱢᱵᱚᱱᱫᱷᱮ, ᱟᱵᱚᱣᱟᱜ ᱤᱭᱟᱹ ᱥᱚᱢᱵᱚᱱᱫᱷᱮ ᱟᱹᱰᱤ ᱵᱟᱡᱮ ᱵᱟᱡᱮ ᱠᱚ ᱠᱚᱢᱮᱱᱴ ᱮᱫ ᱠᱟᱱ ᱛᱟᱦᱮᱱᱟ᱾ ᱮᱵᱟᱨ ᱩᱱᱠᱩ ᱥᱩᱫᱷᱩ ᱥᱳᱥᱟᱞ ᱢᱤᱰᱤᱭᱟ ᱨᱮ ᱱᱩᱠᱩ ᱨᱳᱥᱴᱟᱨ ᱠᱟᱨᱚᱱ ᱛᱮᱜᱮ ᱠᱤᱱᱛᱩ ᱩᱱᱠᱩ ᱠᱷᱚᱢᱟ ᱥᱩᱫᱷᱩ ᱠᱚ ᱠᱚᱭ ᱩᱛᱟᱹᱨ ᱠᱟᱫᱟ᱾ ᱥᱮ ᱡᱮᱢᱚᱱ ᱟᱵᱚ ᱥᱟᱱᱛᱟᱲ ᱥᱚᱢᱟᱡᱽ ᱨᱮᱦᱚᱸ ᱟᱵᱚ ᱥᱟᱱᱛᱟᱲ ᱦᱚᱲ ᱦᱚᱸ ᱠᱤᱪᱷᱩ ᱠᱤᱪᱷᱩ ᱵᱷᱩᱞ ᱠᱚ ᱠᱟᱹᱢᱤᱭᱮᱫᱟ, ᱢᱟᱱᱮ ᱵᱟᱡᱮ ᱵᱟᱡᱮ ᱠᱚ ᱠᱚᱢᱮᱱᱴ ᱮᱫᱟ, ᱩᱱᱠᱩ ᱦᱚᱸ ᱠᱷᱚᱢᱟ ᱠᱚ ᱠᱚᱭ ᱩᱛᱟᱹᱨ ᱠᱟᱫᱟ᱾ ᱡᱮᱢᱚᱱ ᱢᱟᱨᱟᱝ ᱵᱩᱨᱩ ᱥᱚᱢᱵᱚᱱᱫᱷᱮ ᱠᱚᱭᱮᱠ ᱫᱤᱱ ᱞᱟᱦᱟᱨᱮ ᱢᱤᱫᱴᱮᱱ ᱵᱷᱤᱰᱤᱭᱳ ᱵᱷᱟᱭᱨᱟᱞᱚᱜ ᱠᱟᱱᱟ, ᱢᱤᱫᱴᱮᱱ ᱥᱮᱨᱮᱧ ᱤᱭᱟᱹ ᱞᱮᱱᱟ, ᱚᱱᱟ ᱨᱮᱦᱚᱸ ᱟᱵᱚ ᱩᱱᱠᱩ ᱨᱳᱥᱴᱟᱨ ᱜᱮ ᱠᱤᱱᱛᱩ ᱠᱚ ᱡᱟᱹᱥᱛᱤ ᱠᱚ ᱤᱭᱟᱹ ᱞᱮᱫᱟ, ᱢᱟᱱᱮ ᱵᱤᱨᱳᱫᱷᱤᱛᱟ ᱞᱮᱫᱟ᱾ ᱡᱮᱢᱚᱱ ᱨᱚᱛᱷᱤᱱ ᱠᱤᱥᱠᱩ ᱦᱚᱸ ᱢᱤᱫᱴᱮᱱ ᱥᱴᱮᱡᱽ ᱯᱨᱳᱜᱨᱟᱢ ᱨᱮ ᱵᱟᱡᱮ ᱜᱮ ᱢᱤᱫᱴᱮᱱ ᱥᱚᱜᱚᱭ ᱞᱮᱫᱟ, ᱚᱱᱟ ᱠᱷᱟᱛᱚᱢ ᱛᱮ ᱚᱱᱟ ᱵᱷᱤᱰᱤᱭᱳ, ᱚᱱᱟ ᱞᱟᱹᱜᱤᱫ ᱛᱮ ᱱᱩᱠᱩ ᱨᱳᱥᱴᱟᱨ ᱠᱚᱜᱮ ᱡᱟᱹᱥᱛᱤ ᱠᱚ ᱤᱭᱟᱹ ᱞᱮᱫᱟ᱾ ᱟᱵᱟᱨ ᱢᱤᱫᱴᱮᱱ ᱢᱩᱥᱞᱟᱹ ᱟᱵᱚ ᱥᱟᱱᱛᱟᱲ ᱠᱚ ᱵᱚᱠᱟᱭ ᱢᱮᱛᱟᱜ ᱵᱚᱱ ᱛᱟᱦᱮᱱ, ᱚᱱᱟ ᱠᱷᱟᱹᱛᱤᱨ ᱛᱮᱦᱚᱸ ᱱᱩᱠᱩ ᱡᱟᱦᱟᱸᱭ ᱨᱳᱥᱴᱟᱨ ᱠᱚ ᱦᱮᱱᱟᱜ ᱠᱚ, ᱩᱱᱠᱩ ᱦᱚᱸ ᱡᱚᱛᱚ ᱠᱷᱚᱱ ᱡᱟᱹᱥᱛᱤ ᱟᱨᱠᱤ ᱠᱚ ᱵᱤᱨᱳᱫᱷ ᱞᱮᱫᱟ᱾ ᱟᱨ ᱮᱢᱱᱤ ᱥᱚᱢᱟᱡᱽ ᱥᱮᱵᱤ ᱥᱚᱝᱜᱚᱴᱷᱚᱱ ᱠᱚ ᱦᱮᱱᱟᱜ ᱠᱚ, ᱩᱱᱠᱩ ᱦᱚᱸ ᱟᱭᱢᱟ ᱵᱷᱟᱹᱜᱤ ᱵᱷᱩᱢᱤᱠᱟ ᱠᱚ ᱯᱟᱞᱚᱱ ᱞᱮᱫᱟ᱾ ᱮᱵᱟᱨ ᱦᱚᱸᱜᱼᱚ ᱱᱤᱭᱟᱹ ᱠᱟᱱᱟ ᱢᱮᱱ ᱯᱷᱮᱠᱴ, ᱡᱮ ᱨᱳᱥᱴᱤᱝ ᱪᱮᱱᱮᱞ ᱠᱤᱪᱷᱩ ᱵᱟᱹᱲᱤᱡ ᱫᱤᱠ ᱦᱚᱸ ᱦᱮᱱᱟᱜ ᱠᱟᱫᱟ, ᱠᱤᱪᱷᱩ ᱢᱚᱡᱽ ᱫᱤᱠ ᱦᱚᱸ ᱦᱮᱱᱟᱜ ᱠᱟᱫᱟ᱾ ᱟᱵᱚ ᱥᱟᱱᱛᱟᱲ ᱥᱚᱢᱟᱡᱽ ᱨᱮ ᱦᱩᱭᱩᱜ ᱠᱟᱱ ᱠᱤᱪᱷᱩ ᱢᱟᱱᱮ ᱠᱟᱨᱡᱚᱠᱚᱞᱟᱯ, ᱚᱱᱟ ᱠᱚ ᱨᱩᱠᱷᱟᱹ ᱫᱟᱨᱟᱣ ᱥᱮ ᱚᱱᱟ ᱵᱤᱨᱩᱫᱽ ᱨᱮ ᱨᱚᱲ ᱞᱟᱹᱜᱤᱫ ᱦᱚᱸ ᱱᱩᱠᱩ ᱨᱳᱥᱴᱟᱨ ᱠᱚᱣᱟᱜ ᱞᱟᱹᱠᱛᱤ ᱦᱮᱱᱟᱜ ᱠᱟᱫᱟ᱾ ᱢᱮᱱᱠᱷᱟᱱ ᱱᱩᱠᱩ ᱨᱳᱥᱴᱟᱨ ᱠᱚ ᱠᱤᱪᱷᱩ ᱠᱤᱪᱷᱩ ᱱᱟᱣᱟ ᱱᱟᱣᱟ ᱨᱳᱥᱴᱟᱨ ᱮᱛᱚ ᱦᱟᱫ ᱠᱚ ᱯᱟᱨᱚᱢ ᱫᱟ, ᱢᱟᱱᱮ ᱞᱮᱝᱜᱩᱭᱮᱡᱽ ᱜᱚᱛᱚ ᱫᱤᱠ ᱫᱤᱭᱮ ᱯᱮ ᱢᱮᱱ, ᱥᱮ ᱵᱷᱟᱥᱟ ᱜᱚᱛᱚ ᱫᱤᱠ ᱫᱤᱭᱮ ᱯᱮ ᱢᱮᱱ, ᱨᱚᱲ ᱜᱚᱛᱚ ᱫᱤᱠ ᱫᱤᱭᱮ ᱢᱮᱱ, ᱟᱹᱰᱤ ᱵᱟᱡᱮ, ᱢᱟᱱᱮ ᱠᱚ ᱞᱟᱭᱤᱱ ᱦᱚᱸᱠᱚ ᱠᱨᱚᱥ ᱩᱛᱟᱹᱨ ᱫᱟ᱾ ᱦᱚᱸᱜᱼᱚ ᱱᱤᱭᱟᱹ ᱫᱚ ᱟᱹᱰᱤ ᱵᱟᱡᱮ ᱦᱩᱭᱩᱜ ᱠᱟᱱᱟ᱾ ᱩᱱᱠᱩ ᱠᱚ ᱢᱚᱱᱮᱭᱮᱫᱟ ᱛᱤᱱᱟᱹᱜ ᱡᱮ ᱞᱮᱝᱜᱩᱭᱮᱡᱽ ᱮᱢ ᱠᱷᱟᱨᱟᱯ ᱫᱟᱲᱮᱭᱟᱜᱼᱟ, ᱩᱱᱟᱹᱜ ᱜᱮ ᱯᱟᱥᱮᱡ ᱨᱳᱥᱴᱤᱝ ᱵᱷᱤᱰᱤᱭᱳ ᱪᱟᱞᱟᱜᱼᱟ᱾ ᱢᱮᱱᱠᱷᱟᱱ ᱚᱱᱠᱟ ᱫᱚ ᱵᱟᱝ᱾ ᱨᱳᱥᱴᱤᱝ ᱪᱮᱱᱮᱞ ᱪᱟᱞᱟᱣ ᱫᱚ ᱪᱟᱞᱟᱣ ᱯᱮ, ᱤᱧᱟᱹᱜ ᱢᱚᱱ ᱛᱮᱫᱚᱧ ᱢᱮᱱᱟ, ᱢᱮᱱᱠᱷᱟᱱ ᱠᱚᱭᱮᱠᱴᱤ ᱡᱤᱱᱤᱥ ᱟᱯᱮ ᱫᱷᱮᱭᱟᱱ ᱨᱮᱯᱮ ᱫᱚᱦᱚᱭᱟ᱾ ᱚᱱᱟ ᱠᱚᱫᱚ ᱦᱩᱭᱩᱜ ᱠᱟᱱᱟ ᱡᱮ ᱞᱮᱝᱜᱩᱭᱮᱡᱽ ᱟᱹᱰᱤ ᱟᱹᱰᱤ ᱟᱞᱚᱯᱮ ᱵᱟᱹᱲᱤᱡᱟ᱾ ᱞᱮᱝᱜᱩᱭᱮᱡᱽ ᱟᱹᱰᱤ ᱟᱭᱢᱟ ᱦᱚᱲᱟᱜ ᱜᱤᱧ ᱧᱮᱞ ᱮᱫᱟ, ᱟᱹᱰᱤ ᱵᱟᱡᱮ ᱵᱟᱡᱮ ᱵᱷᱟᱥᱟ ᱠᱚ ᱯᱨᱚᱭᱳᱜᱽ ᱫᱟ᱾ ᱛᱟᱨᱯᱚᱨ ᱢᱟᱱᱮ ᱚᱠᱟ ᱠᱚᱫᱚ ᱟᱵᱚ ᱥᱟᱱᱛᱟᱲ ᱥᱚᱢᱟᱡᱽ ᱨᱮ ᱥᱮ ᱚᱲᱟᱜ ᱨᱮ ᱯᱚᱨᱤᱵᱟᱨ ᱨᱮ ᱵᱟᱢ ᱵᱮᱵᱚᱦᱟᱨ ᱫᱟᱲᱮᱭᱟᱜᱼᱟ, ᱚᱱᱠᱟᱱᱟᱜ ᱞᱮᱝᱜᱩᱭᱮᱡᱽ ᱠᱚ ᱵᱮᱵᱚᱦᱟᱨ ᱮᱫᱟ, ᱚᱱᱠᱟᱱᱟᱜ ᱞᱮᱝᱜᱩᱭᱮᱡᱽ ᱫᱚ ᱟᱞᱚᱯᱮ ᱵᱮᱵᱚᱦᱟᱨ ᱛᱟᱵᱚᱱᱟ᱾ ᱯᱞᱟᱥ ᱚᱠᱟ ᱠᱚ ᱟᱵᱚ ᱥᱟᱶᱛᱟ ᱥᱚᱢᱟᱡᱽ ᱨᱮ ᱵᱟᱝ ᱴᱷᱤᱠᱚᱜᱼᱟ ᱥᱮ ᱥᱟᱶᱛᱟ ᱥᱚᱢᱟᱡᱽ ᱞᱟᱹᱜᱤᱫ ᱦᱟᱹᱱᱤᱠᱚᱨ ᱜᱮᱭᱟ, ᱚᱱᱟ ᱠᱚ ᱵᱷᱤᱰᱤᱭᱳ ᱟᱞᱚᱯᱮ ᱟᱯᱞᱳᱰ ᱛᱟᱵᱚᱱᱟ, ᱚᱱᱠᱟᱱᱟᱜ ᱞᱮᱝᱜᱩᱭᱮᱡᱽ ᱟᱞᱚᱯᱮ ᱵᱮᱵᱚᱦᱟᱨ ᱛᱟᱵᱚᱱᱟ᱾ ᱢᱤᱫ ᱵᱟᱨ ᱦᱚᱲᱟᱜ ᱱᱤᱭᱟᱹ ᱪᱮᱛᱟᱱ ᱨᱮ ᱪᱮᱫ ᱠᱚᱠᱚ ᱢᱮᱱ ᱠᱟᱫᱟ, ᱚᱱᱟ ᱠᱚ ᱢᱟᱧ ᱟᱸᱡᱚᱢ ᱦᱚᱪᱚ ᱵᱚᱱ ᱜᱮ᱾ ᱡᱮᱢᱚᱱ ᱨᱚᱡᱚᱱᱤ ᱢᱩᱨᱢᱩ, ᱩᱱᱤ ᱢᱟ ᱡᱮ ᱠᱳᱱᱳ ᱠᱚᱱᱴᱨᱳᱵᱷᱟᱨᱥᱤ ᱨᱮᱯᱮ ᱧᱟᱢᱮ ᱛᱟᱵᱚᱱ, ᱵᱤᱥᱮᱥ ᱠᱚᱨᱮ ᱪᱮᱫᱟᱜ ᱵᱟᱯᱮ ᱧᱟᱢᱮᱭᱟ? ᱩᱱᱤ ᱫᱚ ᱥᱚᱢᱟᱡᱽ ᱞᱤᱭᱮ ᱯᱟᱲᱦᱟᱣ ᱠᱟᱱᱟ, ᱛᱚ ᱩᱱᱤᱭᱟᱜ ᱢᱮᱱ ᱥᱟᱵᱡᱮᱠᱴ ᱜᱮᱛᱟᱭ, ᱩᱱᱤ ᱢᱟᱥᱴᱟᱨ ᱠᱟᱱᱟᱭ, ᱚᱱᱟ ᱦᱚᱸ ᱠᱚᱞᱮᱡᱽ ᱨᱮᱱ ᱯᱨᱚᱯᱷᱮᱥᱟᱨ ᱠᱟᱱᱟᱭ, ᱩᱱᱤᱭᱟᱜ ᱥᱚᱢᱟᱡᱽ ᱱᱤᱭᱮ ᱠᱟᱱ ᱛᱟᱭᱟ ᱩᱱᱤᱭᱟᱜ ᱯᱟᱲᱦᱟᱣ᱾ ᱥᱩᱛᱚᱨᱟᱝ ᱩᱱᱤ ᱡᱮ ᱠᱳᱱᱳ ᱟᱵᱚ ᱥᱚᱢᱟᱡᱽ ᱨᱮᱱᱟᱜ ᱟᱞᱳᱪᱚᱱᱟ ᱨᱮ ᱦᱤᱡᱩᱜ, ᱦᱚᱸᱜᱼᱚ ᱱᱤᱭᱟᱹ ᱜᱮ ᱡᱚᱛᱷᱟᱛ ᱠᱟᱱᱟ᱾ ᱢᱮᱱᱠᱷᱟᱱ ᱟᱭᱢᱟ ᱨᱳᱥᱴᱟᱨ ᱜᱮ ᱩᱱᱤ ᱵᱟᱠᱚ ᱧᱮᱞ ᱥᱟᱦᱟᱣ ᱫᱮᱭᱟ᱾ ᱪᱮᱫᱟᱜ ᱵᱟᱠᱚ ᱧᱮᱞ ᱥᱟᱦᱟᱣ ᱫᱮᱭᱟ? ᱵᱚᱞᱮ ᱩᱱᱠᱩ ᱵᱤᱨᱩᱫᱽ ᱨᱮ ᱨᱚᱲ ᱮᱫᱟ᱾ ᱟᱨᱮ ᱵᱚᱭᱦᱟ ᱠᱚ, ᱩᱱᱤ ᱫᱚ ᱚᱱᱟ ᱞᱤᱭᱮ ᱜᱮ ᱯᱟᱲᱦᱟᱣ ᱠᱟᱱ ᱛᱟᱭᱟ᱾ ᱩᱱᱤ ᱡᱩᱫᱤ ᱥᱚᱢᱟᱡᱽ ᱨᱮ ᱵᱟᱭ ᱤᱢᱯᱞᱤᱢᱮᱱᱴᱟ ᱥᱮ ᱵᱟᱭ ᱮᱯᱞᱟᱭᱟ, ᱥᱮ ᱥᱚᱢᱟᱡᱽ ᱨᱮ ᱦᱩᱭᱩᱜ ᱠᱟᱱ ᱵᱮᱵᱟᱹᱲᱤᱡ ᱠᱚ ᱪᱮᱛᱟᱱ ᱨᱮ ᱵᱟᱭ ᱨᱚᱲᱟ, ᱛᱟᱦᱚᱞᱮ ᱩᱱᱤ ᱢᱟᱥᱴᱟᱨ ᱨᱮᱱᱟᱜ ᱥᱟᱨᱛᱷᱚᱠᱚᱛᱟ ᱚᱠᱟ ᱛᱟᱭ? ᱢᱮᱱᱠᱷᱟᱱ ᱦᱮᱸ, ᱢᱤᱫ ᱵᱟᱨ ᱫᱚ ᱠᱤᱪᱷᱩ ᱵᱷᱩᱞ ᱵᱷᱟᱞ ᱢᱤᱫ ᱵᱟᱨ ᱠᱟᱛᱷᱟ ᱫᱚ ᱨᱚᱲ ᱜᱮᱭᱟ, ᱚᱱᱟ ᱫᱚ ᱤᱧ ᱦᱚᱸᱧ ᱢᱟᱱᱟᱣ ᱜᱮᱭᱟ, ᱟᱭᱢᱟ ᱡᱟᱭᱜᱟ ᱨᱮᱧ ᱟᱸᱡᱚᱢ ᱟᱠᱟᱫ ᱛᱟᱭᱟ᱾ ᱢᱮᱱᱠᱷᱟᱱ ᱟᱭᱢᱟ ᱠᱟᱛᱷᱟ ᱠᱚᱜᱮ ᱟᱵᱟᱨ ᱵᱷᱟᱜᱤ ᱵᱷᱟᱜᱤ ᱫᱟᱢᱟᱱ ᱫᱟᱢᱟᱱ ᱠᱟᱛᱷᱟ ᱦᱚᱸᱭ ᱨᱚᱲᱟ, ᱱᱤᱭᱟᱹ ᱦᱚᱸ ᱢᱟᱱᱟᱣ ᱛᱮᱜᱮ ᱦᱩᱭᱩᱜ ᱛᱟᱯᱮᱭᱟ᱾ ᱟᱨ ᱢᱤᱫᱴᱮᱱ ᱠᱟᱛᱷᱟ, ᱢᱤᱫᱴᱮᱱ ᱴᱤᱵᱷᱤ ᱪᱮᱱᱮᱞ ᱦᱮᱱᱟᱜ ᱟᱠᱟᱫᱟ, ᱴᱨᱟᱭᱤᱵᱽ ᱴᱤᱵᱷᱤ ᱧᱩᱛᱩᱢ ᱛᱮ, ᱡᱟᱦᱟᱸ ᱫᱚ ᱤᱭᱩᱴᱤᱭᱩᱵ ᱨᱮ ᱦᱟᱹᱞᱤ ᱜᱮ ᱩᱛᱯᱚᱛᱛᱤ ᱟᱠᱟᱱᱟ᱾ ᱢᱮᱱᱠᱷᱟᱱ ᱦᱚᱸᱜᱼᱚ ᱱᱤᱭᱟᱹ ᱨᱳᱥᱴᱟᱨ ᱠᱚ ᱱᱤᱭᱮ ᱦᱚᱸᱜᱼᱚ ᱱᱤᱭᱟᱹ ᱤᱭᱩᱴᱤᱭᱩᱵ ᱪᱮᱱᱮᱞ ᱨᱮ ᱰᱤᱵᱮᱴ ᱮ ᱠᱚᱨᱟᱣ ᱫᱟ, ᱦᱚᱸᱜᱼᱚ ᱱᱤᱭᱟᱹ ᱤᱧᱟᱹᱜ ᱞᱟᱡ ᱨᱮ ᱵᱟᱝ ᱦᱟᱡᱟᱢᱚᱜ ᱠᱟᱱᱟ᱾ ᱮ ᱵᱟᱹᱵᱩ, ᱟᱢ ᱫᱚ ᱴᱤᱵᱷᱤ ᱪᱮᱱᱮᱞ ᱠᱟᱱᱟᱢ, ᱴᱤᱵᱷᱤ ᱪᱮᱱᱮᱞ ᱟᱜ ᱪᱮᱫ ᱠᱚ ᱠᱟᱹᱢᱤ ᱚᱱᱟ ᱫᱚ ᱤᱧ ᱫᱚ ᱞᱟᱹᱭ ᱫᱚ ᱞᱟᱹᱠᱛᱤ ᱫᱚ ᱵᱟᱹᱱᱩᱜ ᱛᱤᱧᱟ, ᱥᱮ ᱟᱢ ᱴᱷᱮᱡ ᱫᱚ ᱵᱮᱠᱠᱷᱟ ᱨᱮᱱᱟᱜ ᱠᱳᱱᱳ ᱠᱟᱛᱷᱟ ᱜᱮ ᱵᱟᱹᱱᱩᱜ ᱛᱤᱧᱟ᱾ ᱢᱮᱱᱠᱷᱟᱱ ᱟᱢ ᱦᱚᱸᱠᱚ ᱨᱳᱥᱴᱟᱨ ᱱᱤᱭᱮ ᱰᱤᱵᱮᱴ ᱮᱢ ᱠᱚᱨᱟᱣ ᱫᱟ ᱤᱭᱩᱴᱤᱭᱩᱵ ᱪᱮᱱᱮᱞ ᱨᱮ, ᱛᱚᱵᱟ ᱛᱚᱵᱟ᱾ ᱛᱟᱦᱞᱮ ᱵᱩᱡᱷᱟᱹᱣ ᱢᱮ, ᱱᱩᱠᱩ ᱨᱳᱥᱴᱤᱝ ᱪᱮᱱᱮᱞ ᱡᱟ ᱱᱩᱠᱩ ᱨᱳᱥᱴᱤᱝ ᱠᱷᱚᱡ ᱦᱚᱸ ᱟᱢᱟᱜ ᱪᱮᱱᱮᱞ ᱫᱚ ᱮᱠᱫᱚᱢ ᱚᱠᱟ ᱦᱟᱫ ᱨᱮ ᱦᱮᱱᱟᱜᱼᱟ, ᱚᱠᱟ ᱡᱟᱭᱜᱟ ᱨᱮᱢ ᱟᱹᱜᱩᱭᱮᱫᱟ᱾ ᱢᱤᱫᱴᱮᱱ ᱱᱤᱭᱩᱡᱽ ᱪᱮᱱᱮᱞ ᱦᱩᱭ ᱠᱟᱛᱮ ᱨᱮᱦᱚᱸ ᱱᱩᱠᱩ ᱢᱟᱱᱮ ᱠᱟᱹᱦᱤ ᱱᱟ ᱠᱟᱹᱦᱤ ᱟᱢ ᱯᱨᱚᱢᱳᱴ ᱮᱫ ᱠᱚᱣᱟ᱾ ᱱᱤᱭᱟᱹ ᱫᱚ ᱢᱟᱱᱟᱣ ᱛᱮᱜᱮ ᱦᱩᱭᱩᱜ ᱛᱟᱢᱟ, ᱡᱮᱦᱮᱛᱩ ᱩᱱᱠᱩ ᱱᱤᱭᱮ ᱰᱤᱵᱮᱴ ᱮᱢ ᱠᱚᱨᱟᱣ ᱮᱫᱟ᱾ ᱢᱮᱱᱠᱷᱟᱱ ᱟᱢ ᱚᱱᱟ ᱴᱚᱯᱤᱠ ᱱᱤᱭᱮ ᱩᱱᱠᱩ ᱟᱞᱳᱪᱚᱱᱟ ᱠᱟᱛᱮ ᱟᱨᱦᱚᱸ ᱫᱤᱥᱚᱢ ᱨᱮᱱ ᱦᱚᱲ ᱟᱭᱢᱟᱢ ᱵᱟᱲᱟᱭ ᱦᱚᱪᱚᱭᱮᱫ ᱠᱚᱣᱟ ᱡᱮ ᱨᱳᱥᱴᱟᱨ ᱠᱚ ᱦᱮᱱᱟᱜ ᱠᱚᱣᱟ ᱢᱮᱱᱛᱮ, ᱵᱟᱠᱷᱟᱡ ᱟᱭᱢᱟ ᱦᱚᱲ ᱜᱮ ᱵᱟᱠᱚ ᱵᱟᱲᱟᱭᱟ᱾ ᱟᱨᱦᱚᱸᱢ ᱢᱮᱱᱫᱟ ᱡᱮ ᱨᱳᱥᱴᱤᱝ ᱠᱚ ᱢᱟᱱᱮ ᱦᱟᱭ ᱞᱮᱵᱮᱞ ᱵᱷᱤᱭᱩᱥ ᱢᱮᱱᱟᱜ ᱛᱟᱠᱚᱣᱟ, ᱛᱟᱦᱞᱮ ᱦᱚᱲᱟᱜ ᱢᱟ ᱟᱨ ᱟᱜᱽᱨᱚᱦᱚ ᱛᱟᱦᱮᱱᱟ, ᱟᱨᱮ ᱪᱮᱫ ᱠᱟᱨᱚᱱ ᱛᱮ ᱩᱱᱟᱹᱜ ᱵᱷᱤᱭᱩᱥ ᱫᱚ ᱦᱩᱭᱩᱜ ᱠᱟᱱᱟ? ᱢᱟᱱᱮ ᱡᱮᱴᱟᱧ ᱢᱮᱱ ᱦᱚᱪᱚ ᱠᱟᱱᱟ, ᱚᱱᱟ ᱫᱚ ᱦᱩᱭᱩᱜ ᱠᱟᱱᱟ ᱮᱠ ᱠᱟᱛᱷᱟᱭ ᱟᱢᱮᱢ ᱯᱨᱚᱢᱳᱴ ᱮᱫ ᱠᱚᱣᱟ᱾ ᱜᱟᱛᱮ ᱠᱚ, ᱤᱧᱟᱹᱜ ᱱᱤᱭᱟᱹ ᱢᱚᱛᱟᱢᱚᱛ ᱪᱮᱫ ᱞᱮᱠᱟ ᱯᱮ ᱵᱩᱡᱷᱟᱹᱣ ᱠᱮᱫᱟ ᱟᱯᱮ? ᱚᱵᱚᱥᱥᱳᱭ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱟᱨ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ᱾ ᱧᱟᱯᱟᱢ ᱵᱚᱱ ᱱᱚᱝᱠᱟᱱᱟᱜ ᱜᱮ ᱟᱨ ᱢᱤᱫᱴᱮᱱ ᱤᱱᱴᱟᱨᱮᱥᱴᱤᱝ ᱵᱷᱤᱰᱤᱭᱳ ᱨᱮ᱾ ᱢᱟ ᱛᱚᱵᱮ ᱮᱱᱠᱷᱟᱱ ᱡᱚᱦᱟᱨ, ᱴᱟᱴᱟ, ᱵᱟᱭ ᱵᱟᱭ᱾